ᱱᱚᱣᱟ ᱥᱟᱶᱛᱟ ᱦᱟᱨᱟ ᱵᱩᱨᱩᱭ ᱞᱟᱹᱜᱤᱫ ᱛᱮ ᱥᱮ ᱢᱤᱫ ᱢᱚᱛ ᱨᱮ ᱟᱵᱚ ᱠᱟᱹᱢᱤ ᱞᱟᱹᱜᱤᱫ ᱛᱮ ᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱩᱫᱟᱞᱜᱩᱲᱤ ᱡᱤᱞᱟᱹ ᱵᱟᱹᱭᱥᱤ ᱥᱮᱫ ᱠᱷᱚᱱ ᱱᱮᱦᱚᱨ ᱟᱨ ᱟᱨᱫᱟᱥ ᱛᱟᱦᱮᱱ ᱠᱟᱱᱟ, ᱡᱟᱛᱮ ᱛᱤᱦᱤᱧ ᱱᱚᱣᱟ ᱢᱤᱫᱴᱮᱡ ᱴᱨᱮᱠ ᱨᱮ ᱦᱮᱡ ᱠᱟᱛᱮ ᱟᱵᱚᱣᱟᱜ ᱥᱟᱱᱟᱢ ᱨᱮ ᱡᱚᱛᱚ ᱠᱚ ᱡᱚᱦᱟᱨ᱾ ᱛᱮᱦᱮᱧ ᱚᱠᱟᱴᱟᱜ ᱫᱚ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱢᱟᱡᱷᱵᱷᱟᱴ ᱟᱧᱪᱚᱞᱤᱠ ᱠᱚᱢᱤᱴᱤ ᱨᱮᱭᱟᱜ ᱛᱮᱦᱮᱧ ᱢᱤᱫ ᱮᱠᱨᱟᱨ ᱱᱟᱢᱟ ᱠᱟᱹᱢᱤ ᱦᱚᱨᱟ ᱛᱟᱦᱮᱸ ᱠᱟᱱᱟ᱾ ᱟᱫᱚ ᱱᱚᱣᱟ ᱠᱟᱹᱢᱤ ᱦᱚᱨᱟ ᱛᱮᱦᱮᱧ ᱟᱹᱰᱤ ᱢᱚᱡᱽ ᱟᱨ ᱱᱟᱯᱟᱭ ᱛᱮᱜᱮ ᱦᱩᱭ ᱯᱟᱨᱚᱢᱮᱱ ᱛᱟᱞᱮᱭᱟ᱾ ᱟᱨ ᱱᱚᱣᱟ ᱟᱸᱥ ᱫᱚᱦᱚᱜ ᱠᱟᱱᱟ ᱛᱮᱦᱮᱧ ᱠᱷᱚᱱ ᱱᱚᱣᱟ ᱢᱟᱡᱷᱵᱷᱟᱴ ᱟᱧᱪᱚᱞᱤᱠ ᱞᱟᱛᱟᱨ ᱨᱮ ᱚᱠᱟᱴᱟᱜ ᱫᱚ ᱛᱤᱱᱟᱹᱜ ᱟᱹᱛᱩ ᱢᱮᱱᱟᱜ, ᱱᱚᱣᱟ ᱟᱹᱛᱩ ᱴᱚᱴᱷᱟ ᱨᱮ ᱢᱚᱡᱽ ᱟᱨ ᱱᱟᱯᱟᱭ ᱠᱟᱹᱢᱤ ᱦᱩᱭᱩᱜᱼᱟ ᱢᱮᱱ ᱠᱟᱛᱮ ᱛᱮᱦᱮᱧ ᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱩᱫᱟᱞᱜᱩᱲᱤ ᱡᱤᱞᱟᱹ ᱵᱟᱹᱭᱥᱤ ᱦᱚᱸ ᱟᱹᱰᱤ ᱟᱸᱥ ᱟᱨ ᱵᱷᱚᱨᱥᱟᱭ ᱫᱚᱦᱚ ᱠᱮᱫᱟ᱾ ᱛᱚ ᱱᱤᱭᱟᱹᱜᱮ ᱫᱤᱥᱚᱢ ᱦᱚᱲ ᱴᱷᱮᱱ ᱥᱮ ᱱᱚᱣᱟ ᱢᱟᱡᱷᱵᱷᱟᱴ ᱴᱚᱴᱷᱟ ᱨᱮᱱ ᱛᱤᱱᱟᱹᱜ ᱨᱟᱭᱛ ᱠᱚ ᱢᱮᱱᱟᱜ ᱠᱚ, ᱱᱩᱠᱩ ᱴᱷᱮᱱ ᱦᱚᱸ ᱱᱚᱣᱟ ᱢᱮᱥᱮᱡᱽ ᱞᱮ ᱠᱩᱞ ᱮᱫᱟ, ᱡᱟᱛᱮ ᱫᱟᱨᱟᱭ ᱠᱟᱱ ᱫᱤᱱ ᱨᱮ ᱱᱚᱣᱟ ᱥᱟᱶᱛᱟ ᱦᱟᱨᱟ ᱵᱩᱨᱩᱭ ᱞᱟᱹᱜᱤᱫ ᱛᱮ ᱥᱮ ᱢᱤᱫ ᱢᱚᱛ ᱨᱮ ᱟᱵᱚ ᱠᱟᱹᱢᱤ ᱞᱟᱹᱜᱤᱫ ᱛᱮ ᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱩᱫᱟᱞᱜᱩᱲᱤ ᱡᱤᱞᱟᱹ ᱵᱟᱹᱭᱥᱤ ᱥᱮᱫ ᱠᱷᱚᱱ ᱱᱮᱦᱚᱨ ᱟᱨ ᱟᱨᱫᱟᱥ ᱛᱟᱦᱮᱱ ᱠᱟᱱᱟ, ᱡᱟᱛᱮ ᱛᱤᱦᱤᱧ ᱱᱚᱣᱟ ᱢᱤᱫᱴᱮᱡ ᱴᱨᱮᱠ ᱨᱮ ᱦᱮᱡ ᱠᱟᱛᱮ ᱟᱵᱚᱣᱟᱜ ᱚᱠᱟ ᱫᱚ ᱟᱵᱚ ᱪᱟᱞᱟᱣᱮᱱ ᱥᱮᱨᱢᱟ ᱚᱠᱟ ᱫᱚ ᱟᱥᱟᱢ ᱥᱚᱨᱠᱟᱨ ᱦᱚᱸ ᱛᱮᱦᱮᱧ ᱟᱵᱚ ᱚᱠᱟᱴᱟᱜ ᱫᱚ ᱥᱟᱱᱛᱟᱞᱤ ᱯᱟᱹᱨᱥᱤ ᱛᱮ ᱚᱞᱚᱜ ᱯᱟᱲᱦᱟᱜ ᱞᱟᱹᱜᱤᱫ ᱛᱮ ᱢᱤᱫ ᱫᱩᱣᱟᱹᱨᱮ ᱡᱷᱤᱡ ᱟᱠᱟᱫ ᱵᱚᱱ, ᱡᱟᱛᱮ ᱱᱚᱣᱟ ᱨᱮᱦᱚᱸ ᱟᱵᱚ ᱢᱤᱫ ᱢᱚᱛ ᱨᱮ ᱥᱮ ᱢᱤᱫ ᱛᱟᱲᱟᱢ ᱨᱮ ᱡᱟᱛᱮ ᱵᱚᱱ ᱦᱤᱡᱩᱜ ᱢᱟ᱾ ᱟᱨ ᱱᱚᱣᱟ ᱠᱚ ᱠᱩᱠᱢᱩ ᱥᱮ ᱟᱥ ᱡᱚᱝ ᱫᱚᱦᱚ ᱠᱟᱛᱮ ᱜᱮ ᱛᱮᱦᱮᱧ ᱱᱚᱣᱟ ᱠᱚ ᱠᱟᱹᱢᱤ ᱦᱚᱨᱟ ᱞᱮ ᱫᱚᱦᱚ ᱞᱮᱫᱟ᱾ ᱡᱚᱦᱟᱨ ᱜᱮ, ᱤᱧᱟᱹᱜ ᱧᱩᱛᱩᱢ ᱫᱚ ᱠᱮᱵᱚᱞ ᱦᱟᱸᱥᱫᱟ ᱟᱨ ᱤᱧ ᱫᱚ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱪᱮᱛᱟᱱ ᱵᱟᱹᱭᱥᱤ ᱨᱮᱱ ᱚᱞᱚᱜ ᱯᱟᱲᱦᱟᱜ ᱯᱟᱨᱟᱱᱤᱠ ᱠᱟᱹᱱᱟᱹᱧ᱾ ᱛᱚ ᱛᱮᱦᱮᱧ ᱱᱚᱜᱼᱚᱭ ᱢᱟᱡᱷᱵᱷᱟᱴ ᱟᱧᱪᱚᱞᱤᱠ ᱠᱚᱢᱤᱴᱤ ᱱᱟᱣᱟᱛᱮ ᱜᱚᱴᱷᱚᱱ ᱦᱩᱭ ᱠᱟᱛᱮ ᱛᱮᱦᱮᱧ ᱮᱠᱨᱟᱨᱱᱟᱢᱟ ᱦᱩᱭᱱᱟ᱾ ᱟᱨ ᱱᱤᱭᱟᱹᱜᱮ ᱱᱚᱣᱟ ᱢᱟᱡᱷᱵᱷᱟᱴ ᱠᱷᱚᱱ ᱡᱟᱛᱮ ᱚᱠᱟᱴᱟᱜ ᱛᱮᱦᱮᱧ ᱟᱧᱪᱚᱞᱤᱠ ᱵᱟᱸᱫᱷᱟᱣ ᱮᱱ, ᱱᱚᱣᱟ ᱟᱧᱪᱚᱞᱤᱠ ᱚᱠᱟᱴᱟᱜ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱹᱭᱩᱨ ᱛᱮ ᱢᱚᱡᱽ ᱟᱨ ᱱᱟᱯᱟᱭ ᱛᱮᱠᱚ ᱠᱟᱹᱢᱤ ᱫᱟᱲᱮᱭᱟᱜ, ᱚᱱᱟ ᱞᱟᱹᱜᱤᱫ ᱪᱮᱛᱟᱱ ᱵᱟᱹᱭᱥᱤ ᱥᱮᱫ ᱠᱷᱚᱱ ᱱᱮᱦᱚᱨ ᱛᱟᱦᱮᱱ ᱠᱟᱱᱟ, ᱡᱟᱛᱮ ᱡᱚᱛᱚ ᱥᱟᱱᱛᱟᱲ ᱠᱚ ᱞᱟᱹᱜᱤᱫ, ᱟᱵᱚ ᱥᱚᱢᱟᱡᱽ ᱞᱟᱦᱟᱭ ᱞᱟᱹᱜᱤᱫ ᱛᱤᱱᱟᱹᱜ ᱱᱚᱰᱮ ᱯᱟᱹᱴᱷᱩᱣᱟᱹ ᱠᱩᱲᱤ ᱠᱚᱲᱟ ᱠᱚ ᱛᱮᱦᱮᱧ ᱠᱚ ᱮᱠᱨᱟᱨᱱᱟᱢᱟᱭᱮᱱ, ᱩᱱᱠᱩ ᱡᱟᱛᱮ ᱟᱵᱚ ᱥᱟᱱᱛᱟᱲ ᱥᱚᱢᱟᱡᱽ ᱞᱟᱦᱟᱭ ᱞᱟᱹᱜᱤᱫ, ᱚᱞᱚᱜ ᱯᱟᱲᱦᱟᱜ ᱫᱤᱠ ᱛᱮ ᱞᱟᱦᱟᱭ ᱞᱟᱹᱜᱤᱫ, ᱞᱟᱦᱟᱜ ᱞᱟᱹᱜᱤᱫ ᱱᱩᱠᱩ ᱡᱚᱛᱚ ᱱᱮᱦᱚᱨ ᱠᱚ ᱠᱟᱱᱟ ᱟᱨ ᱢᱚᱡᱽ ᱛᱮᱠᱚ ᱠᱟᱹᱢᱤ ᱤᱫᱤᱭᱟ ᱢᱮᱱᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱪᱮᱛᱟᱱ ᱵᱟᱹᱭᱥᱤ ᱟᱥᱚᱜ ᱠᱟᱱᱟ᱾ ᱩᱯᱨᱩᱢ ᱞᱟᱹᱭ ᱞᱟᱦᱟᱭ ᱛᱟᱢ᱾ ᱥᱟᱱᱟᱢ ᱠᱚᱜᱮ ᱡᱚᱦᱟᱨ᱾ ᱤᱧ ᱵᱟᱵᱩᱞ ᱢᱩᱨᱢᱩ᱾ ᱛᱮᱦᱮᱧ ᱢᱟᱡᱷᱵᱷᱟᱴ ᱟᱧᱪᱚᱞᱤᱠ ᱨᱮ ᱱᱟᱣᱟᱛᱮ ᱠᱚᱢᱤᱴᱤ ᱜᱚᱴᱷᱚᱱ ᱠᱮᱜᱼᱟ ᱞᱮ᱾ ᱛᱚ ᱚᱱᱟ ᱠᱚᱛᱮ ᱤᱧ ᱫᱚ ᱯᱨᱮᱥᱤᱰᱮᱱᱴ ᱠᱟᱹᱱᱟᱹᱧ᱾ ᱛᱚ ᱡᱟᱦᱟᱸ ᱱᱤᱭᱟᱹ ᱱᱟᱣᱟ ᱟᱵᱚᱣᱟᱜ ᱡᱮᱴᱟ ᱠᱚᱢᱤᱴᱤ ᱜᱚᱴᱷᱚᱱ ᱦᱩᱭ ᱠᱟᱱᱟ, ᱡᱮ ᱚᱱᱟᱛᱮ ᱟᱵᱚ ᱵᱮᱥ ᱢᱤᱫᱴᱤᱡ ᱦᱚᱨ ᱵᱚᱱ ᱤᱭᱟᱹ ᱠᱟᱜᱼᱟ, ᱡᱮ ᱛᱟᱭᱚᱢ ᱨᱮᱱ ᱦᱚᱲ ᱠᱚ ᱡᱟᱛᱮ ᱵᱮᱥ ᱤᱫᱤ ᱠᱚᱣᱟ ᱵᱚᱱ, ᱚᱱᱟ ᱨᱮ ᱟᱥ ᱢᱮᱱᱟᱜ ᱞᱮ᱾ ᱛᱚ ᱱᱚᱣᱟ ᱱᱟᱣᱟᱛᱮ ᱛᱮᱦᱮᱧ ᱜᱚᱴᱷᱚᱱ ᱨᱮᱱ ᱢᱟᱡᱷᱵᱷᱟᱴ ᱟᱧᱪᱚᱞᱤᱠ ᱠᱚᱢᱤᱴᱤ ᱨᱮᱱ ᱤᱧ ᱫᱚ ᱡᱮᱱᱟᱨᱮᱞ ᱥᱮᱠᱨᱮᱴᱟᱨᱤ᱾ ᱛᱚ ᱛᱮᱦᱮᱧ ᱚᱠᱟᱴᱟᱜ ᱫᱚ ᱱᱚᱣᱟ ᱢᱟᱡᱷᱵᱷᱟᱴ ᱟᱧᱪᱚᱞᱤᱠ ᱨᱮ ᱜᱚᱴᱷᱚᱱ ᱮᱱ ᱛᱮᱦᱮᱧ ᱟᱥᱩ, ᱚᱞ ᱥᱟᱶᱛᱟ ᱥᱴᱩᱰᱮᱱᱴ ᱤᱭᱩᱱᱤᱭᱚᱱ ᱨᱮ᱾ ᱛᱚ ᱟᱞᱮ ᱥᱟᱱᱟᱢ ᱠᱚ ᱱᱤᱭᱟᱹ ᱜᱮ ᱟᱥ ᱞᱮ ᱫᱚᱦᱚᱭᱮᱫ ᱠᱟᱱᱟ᱾ ᱛᱚ ᱱᱤᱭᱟᱹ ᱢᱟᱡᱷᱵᱷᱟᱴ ᱟᱧᱪᱚᱞᱤᱠ ᱨᱮ ᱛᱤᱱᱟᱹᱜ ᱴᱚᱞᱟ ᱠᱚ ᱢᱮᱱᱟᱜ, ᱥᱟᱱᱟᱢ ᱞᱮᱠᱟᱱᱟᱜ ᱥᱟᱱᱟᱢᱟᱜ ᱥᱚᱢᱚᱥᱥᱟ ᱠᱚ ᱢᱮᱱᱟᱜ, ᱚᱱᱟ ᱠᱚ ᱥᱚᱢᱟᱫᱷᱟᱱ ᱞᱟᱹᱜᱤᱫ ᱞᱮ ᱠᱩᱨᱩᱢᱩᱴᱩᱭᱟ᱾ ᱟᱨ ᱡᱟᱦᱟᱱᱟᱜ ᱡᱚᱛᱚ ᱠᱷᱮᱛᱨᱚ ᱨᱮᱜᱮ, ᱡᱟᱦᱟᱸ ᱠᱷᱮᱞᱟ ᱫᱷᱩᱞᱟ ᱦᱳᱠ, ᱡᱟᱦᱟᱸ ᱚᱞᱚᱜ ᱯᱟᱲᱦᱟᱜ ᱦᱳᱠ, ᱥᱟᱱᱟᱢ ᱞᱮᱠᱟᱱᱟᱜ ᱯᱨᱚᱵᱞᱮᱢ ᱟᱞᱮ ᱥᱚᱞᱵᱷ ᱨᱮᱭᱟᱜ ᱞᱮ ᱠᱩᱨᱩᱢᱩᱴᱩᱭᱟ᱾ ᱛᱚ ᱱᱤᱭᱟᱹ ᱜᱮ ᱟᱞᱮ ᱡᱚᱛᱚ ᱦᱚᱲ ᱱᱤᱭᱟᱹ ᱜᱤᱧ ᱢᱮᱱᱮᱫ ᱠᱟᱱᱟ᱾